ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ, ᱟᱹᱰᱤ ᱞᱟᱹᱠᱛᱤᱭᱟᱱ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱩᱲᱤᱥᱥᱟ ᱯᱚᱱᱚᱛ ᱨᱮ ᱢᱤᱫ ᱜᱷᱚᱴᱚᱱᱟ ᱜᱷᱚᱴᱟᱣ ᱟᱠᱟᱱᱟ, ᱟᱨ ᱱᱚᱣᱟ ᱵᱷᱤᱰᱤᱭᱳ ᱫᱚ ᱠᱩᱲᱤ ᱜᱤᱫᱽᱨᱟᱹ ᱠᱚ ᱵᱟᱠᱷᱨᱟ ᱡᱟᱹᱥᱛᱤ ᱦᱟᱸᱜ ᱢᱟᱭᱱᱟᱭ ᱫᱚᱦᱚᱭᱮᱫᱼᱟᱭ, ᱪᱮᱫᱟᱜ ᱥᱮ ᱩᱱᱠᱩ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱩᱱᱠᱩᱣᱟᱜ ᱢᱤᱥᱴᱮᱠ ᱤᱧᱟᱹᱜ ᱢᱮᱫ ᱱᱚᱡᱚᱨ ᱨᱮ ᱦᱟᱸᱜ ᱥᱮᱴᱮᱨ ᱟᱠᱟᱱᱟ᱾ ᱠᱚᱲᱟ ᱜᱤᱫᱽᱨᱟᱹᱣᱟᱜ ᱢᱤᱥᱴᱮᱠ ᱫᱚ ᱩᱱᱟᱹᱜ ᱵᱟᱹᱧ ᱥᱟᱵᱟ, ᱚᱱᱟ ᱢᱟ ᱦᱟᱸᱜ ᱚᱨᱰᱤᱱᱟᱨᱤ ᱡᱤᱱᱤᱥ ᱟᱨ ᱵᱟᱝ ᱱᱚᱨᱢᱟᱞ ᱪᱟᱵᱟ ᱟᱠᱟᱱᱟ ᱠᱚᱲᱟ ᱜᱤᱫᱽᱨᱟᱹᱣᱟᱜ ᱢᱤᱥᱴᱮᱠ ᱫᱚ, ᱚᱱᱟ ᱠᱷᱟᱹᱛᱤᱨ ᱩᱱᱠᱩᱣᱟᱜ ᱫᱚ ᱤᱢᱯᱚᱨᱴᱮᱱᱥ ᱵᱟᱹᱧ ᱵᱩᱡᱷᱟᱹᱣᱮᱫᱼᱟ᱾ ᱢᱮᱱᱠᱷᱟᱱ ᱱᱚᱣᱟ ᱠᱷᱮᱛᱨᱚ ᱨᱮ ᱡᱩᱫᱤ ᱠᱩᱲᱤ ᱜᱤᱫᱽᱨᱟᱹ ᱢᱤᱫᱴᱟᱝ ᱥᱚᱪᱮᱛᱚᱱᱮ ᱛᱟᱦᱮᱱᱟᱭ, ᱛᱚᱵᱮ ᱫᱚᱧ ᱵᱷᱟᱹᱵᱤᱭᱮᱫᱼᱟ ᱦᱩᱭ ᱫᱟᱲᱮᱭᱟᱜᱼᱟ ᱟᱜᱟᱢ ᱫᱤᱱ ᱨᱮ ᱚᱱᱠᱟᱱ ᱮᱴᱠᱮᱴᱚᱬᱮ ᱵᱟᱭ ᱦᱩᱭᱩᱜᱼᱟ᱾ ᱟᱫᱚ ᱪᱮᱫ ᱠᱟᱛᱷᱟ, ᱥᱟᱱᱟᱢ ᱞᱮᱠᱟᱱᱟᱜ ᱠᱟᱛᱷᱟ ᱵᱚᱱ ᱨᱚᱯᱚᱲᱟ, ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱩᱲᱤᱥᱥᱟ ᱯᱚᱱᱚᱛ ᱨᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱟᱹᱰᱤ ᱦᱟᱦᱟᱲᱟ ᱜᱷᱚᱴᱚᱱᱟ᱾ ᱟᱨ ᱚᱱᱟ ᱫᱚ ᱦᱩᱭᱩᱜ ᱠᱟᱱᱟ ᱜᱚᱧᱡᱟᱢ ᱰᱤᱥᱴᱨᱤᱠᱴ ᱨᱮᱱᱟᱜ ᱜᱳᱯᱟᱞᱯᱩᱨ ᱵᱮᱲᱟᱵᱷᱩᱢᱤ ᱢᱤᱫᱴᱟᱝ ᱢᱮᱱᱟᱜ ᱠᱟᱜᱼᱟ, ᱵᱚᱦᱨᱚᱢᱯᱩᱨ, ᱜᱳᱯᱟᱞᱯᱩᱨ, ᱛᱚ ᱟᱱᱫᱷᱨᱚ ᱵᱚᱨᱰᱚᱨ ᱞᱟᱹᱭ ᱜᱟᱱᱚᱜᱚᱜᱼᱟ, ᱚᱱᱟ ᱯᱟᱠᱷᱟᱯᱟᱠᱷᱤ ᱮᱨᱤᱭᱟ, ᱢᱮᱱᱠᱷᱟᱱ ᱩᱲᱤᱥᱥᱟ ᱨᱮᱜᱮ ᱵᱟᱡᱟᱜ ᱠᱟᱱᱟ ᱵᱚᱦᱨᱚᱢᱯᱩᱨ ᱥᱤᱴᱤ᱾ ᱛᱚ ᱜᱳᱯᱟᱞᱯᱩᱨ, ᱚᱸᱰᱮ ᱫᱚ ᱤᱧ ᱢᱟᱲᱟᱝ ᱠᱷᱚᱱ ᱦᱚᱸᱧ ᱛᱟᱦᱮᱱ ᱠᱟᱱ ᱛᱟᱦᱮᱸᱜᱼᱟ, ᱚᱱᱟ ᱥᱩᱨ ᱨᱮᱜᱮ ᱟᱞᱮᱭᱟᱜ ᱠᱚᱞᱮᱡᱽ ᱛᱟᱦᱮᱸ ᱠᱟᱱᱟ, ᱚᱱᱟ ᱰᱤᱯᱞᱳᱢᱟ ᱠᱚᱞᱮᱡᱽ, ᱟᱹᱰᱤ ᱢᱟᱲᱟᱝ ᱨᱮᱱᱟᱜ ᱠᱟᱛᱷᱟᱧ ᱞᱟᱹᱭᱮᱜᱼᱟ᱾ ᱛᱚ ᱚᱱᱟ ᱜᱳᱯᱟᱞᱯᱩᱨ ᱥᱤ ᱵᱤᱪ ᱨᱮ ᱟᱭᱢᱟ ᱟᱭᱢᱟ ᱜᱟᱱ ᱦᱚᱲ ᱠᱚ ᱥᱮᱱᱚᱜᱼᱟ ᱮᱱᱡᱚᱭᱢᱮᱱᱴ ᱵᱟᱠᱷᱨᱟ, ᱢᱟᱱᱮ ᱠᱚᱲᱟ ᱠᱩᱲᱤ ᱴᱷᱮᱡ ᱠᱷᱚᱡ ᱮᱛᱚᱦᱚᱵ ᱠᱟᱛᱮᱫ ᱴᱩᱨᱤᱥᱴ ᱟᱭᱢᱟ ᱜᱟᱱ ᱠᱚ ᱥᱮᱱᱚᱜᱼᱟ᱾ ᱚᱱᱟ ᱫᱚ ᱢᱤᱫᱴᱟᱝ ᱥᱤ ᱵᱤᱪ ᱠᱟᱱᱟ, ᱛᱚ ᱮᱱᱡᱚᱭ ᱵᱟᱠᱷᱨᱟ ᱠᱚ ᱥᱮᱱᱚᱜᱼᱟ᱾ ᱚᱱᱠᱟᱜᱮ ᱦᱚᱞᱟᱱᱟᱜ ᱠᱟᱛᱷᱟ ᱪᱮᱫ ᱪᱤᱠᱟᱹ ᱠᱟᱱᱟ, ᱢᱤᱫ ᱠᱚᱲᱟ ᱟᱨ ᱢᱤᱫ ᱠᱩᱲᱤ, ᱩᱱᱠᱤᱱ ᱫᱚ ᱦᱟᱸᱜ ᱫᱩᱞᱟᱹᱲ ᱠᱷᱟᱹᱛᱤᱨ ᱠᱤᱱ ᱪᱟᱞᱟᱣᱟ ᱟᱨ ᱵᱟᱝ ᱫᱩᱞᱟᱹᱲᱤᱭᱟᱹ ᱠᱟᱱᱟ ᱠᱤᱱ᱾ ᱟᱫᱚ ᱪᱟᱞᱟᱣ ᱟᱠᱟᱱᱟ ᱠᱤᱱ ᱦᱟᱸᱜ ᱜᱳᱯᱟᱞᱯᱩᱨ ᱥᱤ ᱵᱤᱪ ᱨᱮ᱾ ᱟᱫᱚ ᱡᱟᱦᱟᱸᱭ ᱞᱚᱵᱷᱟᱨᱥ ᱠᱚᱠᱚ ᱪᱟᱞᱟᱣ ᱠᱚᱜᱼᱟ, ᱞᱚᱵᱷ ᱵᱟᱨᱰ ᱵᱚᱱ ᱢᱮᱛᱟ ᱠᱚ ᱠᱟᱱ ᱫᱚ, ᱩᱱᱠᱩ ᱫᱚ ᱪᱮᱫ ᱠᱚ ᱪᱤᱠᱟᱹᱭᱟ? ᱡᱟᱦᱟᱸ ᱨᱮ ᱥᱤ ᱵᱤᱪ ᱛᱟᱦᱮᱱᱟ, ᱡᱟᱦᱟᱸ ᱨᱮ ᱦᱚᱲ ᱠᱚᱠᱚ ᱩᱢᱩᱜᱼᱟ, ᱡᱟᱦᱟᱸ ᱨᱮᱠᱚ ᱮᱱᱡᱚᱭᱟ, ᱟᱨ ᱵᱟᱝ ᱡᱟᱦᱟᱸ ᱨᱮ ᱫᱚᱠᱟᱱ ᱠᱚ ᱛᱟᱦᱮᱸ ᱠᱚᱜᱼᱟ, ᱚᱱᱛᱮ ᱨᱮᱫᱚ ᱩᱱᱠᱩ ᱫᱚ ᱵᱟᱠᱚ ᱛᱟᱦᱮᱱᱟ᱾ ᱩᱱᱠᱩ ᱡᱟᱦᱟᱸ ᱛᱤᱱᱟᱹᱜ ᱜᱮ ᱞᱚᱵᱷ ᱵᱟᱨᱰ ᱠᱚ ᱛᱟᱦᱮᱱᱟ, ᱡᱟᱦᱟᱸ ᱛᱤᱱᱟᱹᱜ ᱜᱮ ᱫᱩᱞᱟᱹᱲᱤᱭᱟᱹ ᱠᱚ ᱛᱟᱦᱮᱱᱟ, ᱩᱱᱠᱩ ᱫᱚ ᱡᱷᱚᱛᱚ ᱥᱤᱫᱷᱟᱹ ᱠᱚ ᱩᱴᱷᱟᱹᱜᱼᱟ ᱱᱤᱪᱚᱞ ᱡᱟᱭᱜᱟ ᱥᱮᱱ᱾ ᱪᱮᱫᱟᱜ ᱥᱮ ᱢᱤᱫᱴᱟᱝ ᱠᱚᱲᱟ ᱡᱩᱫᱤ ᱢᱤᱫᱴᱟᱝ ᱠᱩᱲᱤ ᱤᱫᱤ ᱠᱟᱛᱮ ᱪᱟᱞᱟᱣ ᱟᱠᱟᱱᱟᱭ ᱥᱤ ᱵᱤᱪ ᱛᱮ, ᱟᱨ ᱡᱩᱫᱤ ᱦᱟᱸᱜ ᱠᱷᱟᱹᱞᱤ ᱫᱟᱬᱟ ᱯᱚᱨᱯᱚᱡᱽ ᱛᱮ ᱪᱟᱞᱟᱣ ᱠᱚᱜ ᱠᱷᱟᱱ ᱢᱟ ᱤᱱᱟᱹ ᱯᱟᱠᱷᱟ ᱯᱟᱠᱷᱤ ᱨᱮᱠᱤᱱ ᱫᱟᱬᱟᱭᱟ, ᱫᱚᱨᱭᱟ ᱠᱚᱠᱤᱱ ᱧᱮᱞᱟ, ᱟᱫᱚ ᱠᱤᱱ ᱨᱩᱣᱟᱹᱲᱟ᱾ ᱟᱨ ᱡᱩᱫᱤ ᱮᱴᱟᱜ ᱩᱫᱽᱫᱮᱥᱥᱚ ᱛᱮᱠᱤᱱ ᱪᱟᱞᱟᱣ ᱠᱚᱜᱼᱟ, ᱟᱨ ᱵᱟᱝ ᱠᱚᱲᱟᱣᱟᱜ ᱩᱫᱽᱫᱮᱥᱥᱚ ᱡᱩᱫᱤ ᱠᱷᱟᱨᱟᱯ ᱛᱟᱦᱮᱸ ᱠᱚᱜᱼᱟ, ᱵᱟᱝᱟ ᱱᱩᱭ ᱠᱩᱲᱤ ᱥᱟᱞᱟᱜ ᱠᱟᱹᱴᱤᱡ ᱮᱱᱡᱚᱭᱢᱮᱱᱴ ᱦᱩᱭᱩᱜᱼᱟ, ᱟᱨ ᱵᱟᱝ ᱱᱤᱪᱚᱞ ᱡᱟᱭᱜᱟ ᱥᱮᱱᱤᱧ ᱪᱟᱞᱟᱜᱼᱟ, ᱠᱟᱹᱴᱤᱡ ᱛᱟᱞᱟᱝ ᱫᱩᱞᱟᱹᱲ ᱫᱩᱯᱞᱟᱹᱲ ᱦᱩᱭᱩᱜ ᱛᱟᱹᱞᱤᱧᱟ, ᱛᱚᱵᱮ ᱫᱚ ᱚᱱᱟ ᱠᱮᱥ ᱨᱮᱫᱚ ᱠᱚᱲᱟ ᱫᱚ ᱪᱮᱫ ᱠᱚ ᱪᱤᱠᱟᱹᱭᱟ? ᱥᱤᱫᱷᱟᱹ ᱠᱚ ᱩᱴᱷᱟᱹᱜᱼᱟ ᱱᱤᱪᱚᱞ ᱡᱟᱭᱜᱟ ᱥᱮᱫ, ᱡᱟᱦᱟᱸ ᱥᱮᱫ ᱨᱮ ᱯᱚᱴᱟᱥ ᱵᱤᱨ ᱠᱚ ᱛᱟᱦᱮᱸ ᱠᱚᱜᱼᱟ᱾ ᱠᱤᱪᱷᱩ ᱥᱟᱺᱜᱤᱧ ᱡᱩᱫᱤ ᱛᱟᱲᱟᱢ ᱛᱟᱲᱟᱢ ᱛᱮ ᱵᱤᱪ ᱫᱷᱟᱨᱮ ᱫᱷᱟᱨᱮ ᱛᱮ ᱢᱤᱫ ᱦᱚᱲᱮ ᱪᱟᱞᱟᱜᱼᱟᱭ, ᱛᱚᱵᱮ ᱫᱚ ᱠᱤᱪᱷᱩ 1 ᱠᱤᱞᱳᱢᱤᱴᱟᱨ ᱜᱟᱱ ᱯᱚᱨᱮ ᱫᱚ ᱚᱱᱛᱮ ᱨᱮᱫᱚ ᱟᱫᱚ ᱥᱩᱱᱥᱟᱱ ᱯᱩᱨᱟᱹ ᱱᱤᱪᱚᱞ ᱡᱟᱭᱜᱟᱭ ᱧᱟᱢᱟᱭ, ᱡᱟᱦᱟᱸ ᱡᱟᱭᱜᱟ ᱨᱮ ᱟᱫᱚ ᱦᱚᱲ ᱠᱚᱫᱚ ᱵᱟᱠᱚ ᱥᱮᱴᱮᱨᱚᱜᱼᱟ᱾ ᱚᱱᱟ ᱠᱚᱨᱮ ᱫᱚ ᱡᱟᱦᱟᱸᱭ ᱠᱚ ᱯᱟᱹᱨᱣᱟᱹ ᱠᱚᱠᱚ ᱧᱩᱭᱟ, ᱡᱟᱦᱟᱸᱭ ᱠᱚᱲᱟ ᱠᱚ ᱯᱟᱨᱴᱤ ᱧᱚᱜᱟ ᱠᱚ, ᱚᱱᱮ ᱚᱱᱠᱟᱱ ᱠᱚ ᱠᱚ ᱪᱟᱞᱟᱜᱼᱟ᱾ ᱟᱨ ᱵᱟᱝᱠᱷᱟᱱ ᱫᱚ ᱱᱚᱜᱼᱚ ᱱᱚᱝᱠᱟᱱ ᱠᱚ ᱠᱚᱲᱟ ᱠᱩᱲᱤ ᱡᱟᱦᱟᱸᱭ ᱠᱚ ᱪᱟᱞᱟᱜᱼᱟ, ᱩᱱᱠᱩ ᱪᱟᱞᱟᱣ ᱠᱟᱛᱮ ᱚᱸᱰᱮ ᱠᱚ ᱫᱩᱞᱟᱹᱲ ᱫᱩᱯᱞᱟᱹᱲᱟ᱾ ᱛᱚ ᱚᱱᱠᱟ ᱜᱮ ᱩᱱᱠᱤᱱ ᱠᱚᱲᱟ ᱠᱩᱲᱤ ᱦᱟᱸᱜ ᱫᱩᱞᱟᱹᱲ ᱫᱩᱯᱞᱟᱹᱲ ᱠᱤᱱ ᱪᱟᱞᱟᱣ ᱟᱠᱟᱱᱟ᱾ ᱟᱹᱰᱤ ᱵᱮᱥ ᱠᱟᱛᱷᱟ, ᱫᱩᱞᱟᱹᱲ ᱫᱩᱯᱞᱟᱹᱲᱮᱜᱼᱟ ᱠᱚ, ᱴᱷᱤᱠ ᱜᱮᱭᱟ, ᱵᱟᱯᱞᱟᱜ ᱟᱹᱵᱤᱱ ᱦᱟᱸᱜ ᱥᱮ ᱵᱟᱹᱵᱤᱱ ᱵᱟᱯᱞᱟᱜ, ᱚᱱᱟ ᱢᱟ ᱵᱟᱹᱧ ᱵᱟᱲᱟᱭᱟ᱾ ᱡᱮᱦᱩ ᱫᱩᱞᱟᱹᱲ ᱢᱟ ᱟᱹᱰᱤ ᱯᱚᱵᱤᱛᱨᱚ ᱥᱚᱢᱯᱚᱨᱠᱚ ᱠᱟᱱᱟ ᱠᱚ ᱞᱟᱹᱭᱟ᱾ ᱛᱚ ᱪᱟᱞᱟᱣ ᱟᱠᱟᱱᱟ ᱠᱤᱱ ᱟᱹᱰᱤ ᱵᱮᱥ ᱜᱮ, ᱚᱭᱚ ᱨᱩᱢ ᱨᱮᱱᱟᱜ ᱠᱷᱚᱨᱪᱚ ᱦᱟᱸᱜ ᱵᱟᱧᱪᱟᱣ ᱟᱠᱟᱱ ᱛᱟᱹᱠᱤᱱᱟ᱾ ᱚᱭᱚ ᱨᱩᱢ ᱨᱮ ᱪᱟᱞᱟᱣ ᱠᱚᱜᱼᱟ 1000 ᱜᱟᱱ, ᱵᱟᱠᱷᱟᱡ 500 ᱜᱟᱱ, ᱚᱱᱟ ᱯᱩᱭᱥᱟᱹ ᱵᱟᱧᱪᱟᱣ ᱟᱠᱟᱱᱟ᱾ ᱚᱱᱟ ᱠᱷᱟᱹᱛᱤᱨ ᱯᱚᱴᱟᱥ ᱵᱤᱨ ᱞᱟᱴᱟ ᱨᱮᱠᱤᱱ ᱫᱩᱞᱟᱹᱲ ᱫᱩᱯᱞᱟᱹᱲᱮᱜᱼᱟ᱾ ᱟᱨ ᱚᱱᱟ ᱯᱚᱴᱟᱥ ᱵᱤᱨ ᱡᱷᱟᱹᱣ ᱫᱟᱨᱮ ᱠᱚ ᱛᱟᱦᱮᱱᱟ ᱦᱟᱸᱜ ᱫᱚᱨᱭᱟ ᱫᱷᱟᱨᱮ ᱨᱮᱢᱟ, ᱚᱱᱮ ᱚᱱᱠᱟᱱᱟᱜ ᱫᱟᱨᱮ ᱠᱚ ᱟᱹᱰᱤᱜᱟᱱ, ᱟᱭᱢᱟ ᱫᱟᱨᱮ ᱠᱚ, ᱩᱱᱟᱹᱜ ᱧᱩᱛᱩᱢ ᱵᱟᱹᱧ ᱵᱟᱲᱟᱭᱟ᱾ ᱛᱚ ᱪᱮᱫ ᱪᱤᱠᱟᱹ ᱠᱟᱱᱟ, ᱱᱩᱠᱩ ᱡᱮ ᱯᱟᱨᱴᱤ ᱫᱚᱠᱚ ᱮᱠᱷᱮᱱ ᱠᱚᱲᱟ ᱜᱨᱩᱯ 10 ᱞᱩᱠ ᱜᱟᱱ, ᱟᱨ ᱩᱱᱠᱩ ᱠᱚᱲᱟ ᱵᱷᱤᱛᱤᱨ ᱨᱮ ᱪᱮᱫ ᱤᱧ ᱞᱟᱹᱭᱟ, ᱯᱩᱱ ᱦᱚᱲ ᱜᱟᱱ ᱜᱮ ᱠᱟᱹᱴᱤᱡ ᱤᱭᱟᱹ ᱫᱷᱟᱨᱟ ᱠᱚ ᱛᱟᱦᱮᱸ ᱠᱟᱱᱟ, ᱢᱟᱱᱮ ᱢᱮᱪᱚᱨ ᱵᱟᱞᱟ ᱠᱚ ᱛᱟᱦᱮᱸ ᱠᱟᱱᱟ, ᱟᱨ ᱪᱷᱚ ᱞᱩᱠ ᱜᱟᱱ ᱫᱚ ᱡᱷᱚᱛᱚ ᱟᱱᱢᱮᱪᱚᱨ ᱵᱟᱞᱟ᱾ ᱟᱱᱢᱮᱪᱚᱨ ᱫᱚ ᱚᱠᱚᱭ ᱵᱚᱱ ᱢᱮᱛᱟ ᱠᱚ ᱠᱟᱱᱟ? ᱱᱟᱵᱟᱞᱚᱠ ᱡᱟᱦᱟᱸᱭ ᱵᱚᱱ ᱢᱮᱛᱟ ᱠᱚ ᱠᱟᱱᱟ, ᱩᱱᱠᱩᱣᱟᱜ ᱫᱚ ᱵᱚᱭᱚᱥ ᱜᱮ ᱵᱟᱝ ᱦᱩᱭ ᱟᱠᱟᱱᱟ, 18 ᱵᱚᱨᱥᱚ ᱠᱷᱚᱱ ᱞᱟᱛᱟᱨ ᱠᱚ, ᱚᱱᱠᱟᱱ ᱠᱚᱲᱟ ᱠᱚ ᱛᱟᱦᱮᱸ ᱠᱟᱱᱟ ᱢᱮᱠᱥᱤᱢᱟᱢ 10 ᱞᱩᱠ᱾ ᱩᱱᱠᱩ ᱫᱚᱠᱚ ᱯᱟᱨᱴᱤᱭᱮᱫ ᱛᱟᱦᱮᱸᱜᱼᱟ ᱥᱮ ᱟᱨ ᱪᱮᱫ ᱠᱚ ᱪᱤᱠᱟᱹᱭᱮᱫᱼᱟ? ᱱᱮᱛᱟᱨᱟᱜ ᱥᱤᱥᱴᱮᱢ ᱪᱮᱫ ᱪᱤᱠᱟᱹ ᱟᱠᱟᱱᱟ, ᱚᱱᱟ ᱠᱟᱹᱴᱤᱡ ᱤᱧ ᱞᱟᱹᱭᱟᱯᱮ ᱛᱟᱵᱚᱱᱟ᱾ ᱱᱮᱛᱟᱨᱟᱜ ᱥᱤᱥᱴᱮᱢ ᱫᱚ ᱱᱚᱝᱠᱟᱜ ᱠᱟᱱᱟ, ᱡᱩᱫᱤ ᱢᱤᱫᱴᱟᱝ ᱠᱚᱲᱟ ᱠᱩᱲᱤ ᱮᱠᱞᱟ ᱜᱮ ᱡᱟᱦᱟᱸ ᱥᱮᱫ ᱠᱤᱱ ᱪᱟᱞᱟᱜ ᱠᱟᱱᱟ, ᱵᱤᱨ ᱨᱮ ᱦᱩᱭᱮᱱ ᱟᱨ ᱵᱟᱝ ᱵᱤᱨ ᱵᱷᱤᱛᱤᱨ ᱥᱮᱱ ᱦᱩᱭᱮᱱ ᱟᱨ ᱵᱟᱝ ᱢᱤᱫᱴᱟᱝ ᱱᱤᱪᱚᱞ ᱡᱟᱭᱜᱟ ᱥᱮᱱ ᱦᱩᱭᱮᱱ, ᱫᱷᱩᱞᱟᱹᱴ ᱨᱮ ᱦᱩᱭᱮᱱ, ᱟᱨ ᱵᱟᱝ ᱱᱚᱜᱼᱚᱭ ᱱᱚᱝᱠᱟ ᱡᱮ ᱡᱟᱦᱟᱸᱧ ᱞᱟᱹᱭ ᱠᱮᱫ ᱫᱚ ᱥᱤ ᱵᱤᱪ ᱮᱨᱤᱭᱟ ᱨᱮ ᱦᱩᱭᱮᱱ, ᱛᱚᱵᱮ ᱫᱚ ᱠᱤᱪᱷᱩ ᱜᱟᱱ ᱠᱚᱲᱟ ᱫᱚᱠᱚ ᱯᱷᱚᱞᱳ ᱠᱚᱣᱟ᱾ ᱟᱹᱰᱤ ᱜᱟᱱ ᱠᱚᱲᱟ ᱵᱚᱱ ᱛᱟᱦᱮᱱᱟ ᱥᱮ, ᱯᱷᱟᱞᱛᱩ ᱠᱚᱲᱟ ᱦᱚᱸᱠᱚ ᱪᱟᱞᱟᱣ ᱠᱚᱜᱼᱟ, ᱧᱮᱧᱮᱞ ᱫᱟᱬᱟᱱ ᱠᱚ ᱪᱟᱞᱟᱣ ᱠᱚᱜᱼᱟ᱾ ᱩᱱᱠᱩᱣᱟᱜ ᱱᱚᱡᱚᱨ ᱨᱮ ᱡᱚᱠᱷᱚᱱ ᱚᱱᱠᱟ ᱞᱚᱵᱷᱚᱨᱥ ᱠᱚ ᱯᱟᱲᱟᱜᱼᱟ, ᱮ ᱮ, ᱪᱚᱞᱚ ᱥᱮ, ᱪᱚᱞᱚ ᱥᱮ, ᱩᱱᱠᱤᱱ ᱵᱚᱱ ᱯᱷᱚᱞᱳ ᱠᱤᱱᱟ᱾ ᱛᱚ ᱱᱚᱜᱼᱚᱭ ᱱᱚᱝᱠᱟ ᱜᱮ ᱯᱟᱞᱮ ᱦᱟᱸᱜ ᱠᱚ ᱯᱷᱚᱞᱳ ᱠᱟᱜ ᱠᱤᱱᱟ᱾ ᱢᱤᱫ ᱥᱮᱱ ᱛᱮ ᱞᱟᱹᱭ ᱜᱟᱱᱚᱜᱚᱜᱼᱟ, ᱯᱷᱚᱞᱳ ᱠᱟᱜ ᱠᱤᱱᱟ ᱠᱚ ᱱᱩᱠᱩ 10 ᱞᱩᱠ ᱠᱚᱲᱟ, ᱟᱨ ᱢᱤᱫ ᱥᱮᱱ ᱛᱮᱫᱚ ᱞᱟᱹᱭ ᱜᱟᱱᱚᱜᱚᱜᱼᱟ, ᱩᱱᱠᱩ ᱫᱚ ᱚᱞᱨᱮᱰᱤ ᱚᱱᱛᱮ ᱨᱮᱜᱮ ᱠᱚ ᱯᱟᱨᱴᱤᱭᱮᱫ ᱛᱟᱦᱮᱸᱜᱼᱟ, ᱵᱩᱞ ᱧᱚᱜ ᱞᱮᱱᱟ ᱠᱚ, ᱦᱩᱸᱥ ᱵᱟᱝ ᱛᱟᱦᱮᱸ ᱠᱟᱱ ᱛᱟᱠᱚᱣᱟ᱾ ᱡᱚᱠᱷᱚᱱ ᱠᱚ ᱧᱮᱞ ᱧᱟᱢ ᱠᱟᱜ ᱠᱤᱱᱟ, ᱟᱨᱮ ᱵᱟᱵᱟ, ᱩᱱᱠᱤᱱ ᱪᱮᱫ ᱠᱤᱱ ᱪᱤᱠᱟᱹᱭᱟ, ᱪᱚᱞᱚ ᱥᱮ ᱥᱩᱨ᱾ ᱟᱫᱚ ᱦᱟᱸᱜ ᱠᱚ ᱥᱩᱨ ᱠᱚ ᱪᱟᱞᱟᱣ ᱟᱠᱟᱱᱟ᱾ ᱪᱟᱞᱟᱣ ᱯᱚᱨᱮ ᱩᱱᱠᱤᱱ ᱡᱟᱦᱟᱱᱟᱜ ᱜᱮ ᱦᱟᱸᱜ, ᱩᱱᱠᱤᱱ ᱡᱟᱦᱟᱱᱟᱜ ᱜᱮᱠᱤᱱ ᱠᱟᱹᱢᱤᱭᱮᱫ ᱛᱟᱦᱮᱸᱫ, ᱚᱱᱟ ᱢᱟ ᱦᱟᱸᱜ ᱫᱩᱞᱟᱹᱲ ᱫᱩᱯᱞᱟᱹᱲ ᱠᱟᱹᱢᱤ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱛᱚ ᱚᱱᱠᱟᱱ ᱚᱵᱚᱥᱛᱷᱟ ᱨᱮ ᱱᱩᱠᱩ ᱠᱚ ᱥᱮᱴᱮᱨᱮᱱᱟ᱾ ᱥᱮᱴᱮᱨᱮᱱ ᱠᱷᱟᱱ ᱠᱚ ᱪᱮᱫ ᱠᱚ ᱪᱤᱠᱟᱹ ᱠᱮᱜᱼᱟ? ᱢᱳᱵᱟᱭᱤᱞ ᱛᱮ ᱢᱟᱲᱟᱝ ᱯᱷᱳᱴᱳ ᱠᱚ ᱩᱴᱷᱟᱹᱣ ᱠᱮᱜᱼᱟ᱾ ᱱᱮᱛᱟᱨᱟᱜ ᱢᱟᱱᱮ ᱱᱚᱜᱼᱚᱭ ᱱᱚᱣᱟ ᱠᱟᱱᱟ ᱟᱹᱰᱤ ᱢᱟᱨᱟᱝ ᱵᱷᱩᱞ ᱵᱚᱱ ᱞᱟᱹᱭ ᱫᱟᱲᱮᱭᱟᱜᱼᱟ ᱢᱤᱫ ᱥᱮᱱᱛᱮ᱾ ᱢᱟᱱᱮ ᱱᱚᱣᱟ ᱯᱷᱳᱴᱳ ᱩᱴᱷᱟᱹᱣ, ᱵᱷᱟᱭᱨᱟᱞ, ᱱᱚᱣᱟ ᱠᱚᱢᱟ ᱵᱷᱩᱞ ᱜᱮᱭᱟ, ᱢᱮᱱᱠᱷᱟᱱ ᱱᱚᱣᱟ ᱠᱷᱟᱹᱛᱤᱨ ᱛᱮ ᱱᱩᱠᱩ ᱢᱤᱫᱴᱟᱝ ᱵᱞᱮᱠᱢᱮᱞ ᱵᱟᱠᱷᱨᱟ ᱠᱚ ᱥᱩᱵᱤᱫᱷᱟᱜᱼᱟ, ᱱᱩᱠᱩ ᱠᱚ ᱪᱟᱞᱟᱜ, ᱢᱟᱱᱮ ᱡᱟᱦᱟᱸᱭ ᱯᱷᱳᱴᱳ ᱠᱚ ᱩᱴᱷᱟᱹᱣᱮᱜᱼᱟ᱾ ᱛᱚ ᱡᱟᱦᱟᱸᱭ ᱠᱚ ᱪᱟᱞᱟᱣᱮᱱᱟ, ᱯᱷᱳᱴᱳ ᱠᱚ ᱩᱴᱷᱟᱹᱣ ᱠᱮᱜᱼᱟ, ᱩᱱᱠᱩ ᱵᱞᱮᱠᱢᱮᱞ ᱵᱟᱠᱷᱨᱟ ᱥᱩᱵᱤᱫᱷᱟᱭᱮᱱᱟ ᱠᱚ, ᱥᱟᱸᱜᱮ ᱥᱟᱝ ᱠᱚ ᱵᱷᱤᱰᱤᱭᱳ ᱠᱚ ᱵᱮᱱᱟᱣ ᱛᱚᱨᱟ ᱠᱮᱜᱼᱟ, ᱯᱷᱳᱴᱳ ᱠᱚ ᱩᱴᱷᱟᱹᱣ ᱛᱚᱨᱟ ᱠᱮᱜᱼᱟ᱾ ᱤᱱᱟᱹ ᱯᱚᱨᱮ ᱩᱱᱤ ᱠᱩᱲᱤ ᱩᱱᱤ ᱠᱚᱲᱟ ᱠᱚ ᱢᱮᱛᱟᱭ ᱠᱟᱱᱟ, "ᱱᱚᱣᱟ ᱵᱷᱤᱰᱤᱭᱳ ᱞᱮ ᱵᱷᱟᱭᱨᱟᱞᱟ᱾" ᱵᱷᱟᱭᱨᱟᱞ ᱠᱟᱛᱷᱟᱢ ᱟᱸᱡᱚᱢᱟ, ᱩᱠᱩ ᱠᱩᱢᱵᱽᱲᱩ ᱵᱤᱱ ᱪᱟᱞᱟᱣ ᱠᱚᱜᱼᱟ, ᱟᱭᱳ ᱵᱟᱵᱟ ᱵᱟᱠᱚ ᱵᱟᱲᱟᱭᱟ, ᱟᱭᱳ ᱵᱟᱵᱟ ᱠᱚ ᱵᱟᱲᱟᱭᱟ ᱚᱞᱚᱜ ᱠᱤᱱ ᱪᱟᱞᱟᱣ ᱠᱟᱱᱟ, ᱠᱚᱞᱮᱡᱽ ᱠᱤᱱ ᱪᱟᱞᱟᱣ ᱠᱟᱱᱟ, ᱟᱨ ᱱᱩᱠᱤᱱ ᱫᱚ ᱫᱩᱞᱟᱹᱲ ᱫᱩᱯᱞᱟᱹᱲ ᱵᱟᱠᱷᱨᱟ ᱦᱟᱱᱮ ᱥᱤ ᱵᱤᱪ ᱫᱷᱟᱨᱮ ᱠᱤᱱ ᱪᱟᱞᱟᱣ ᱠᱚᱜᱼᱟ, ᱵᱟᱹᱠᱤᱱ ᱵᱚᱛᱚᱨᱚᱜᱼᱟ? ᱟᱫᱚ ᱚᱱᱟ ᱠᱮᱥ ᱨᱮ ᱩᱱᱤ ᱠᱚᱲᱟᱭ ᱞᱟᱹᱭᱮᱜᱼᱟ, "ᱵᱟᱝᱟ, ᱵᱟᱝᱟ, ᱵᱷᱟᱭᱨᱟᱞ ᱯᱷᱟᱭᱨᱟᱞ ᱫᱚ ᱟᱞᱚᱯᱮ ᱵᱷᱟᱭᱨᱟᱞᱟ, ᱟᱨ ᱡᱟᱦᱟᱱᱟᱜ ᱜᱮᱯᱮ ᱞᱟᱹᱭᱟ ᱵᱚᱨᱚᱢ ᱟᱸᱡᱚᱢ ᱦᱩᱭᱩᱜᱼᱟ, ᱯᱩᱭᱥᱟᱹ ᱛᱤᱱᱟᱹᱜ ᱯᱮ ᱦᱟᱛᱟᱣ ᱠᱷᱟᱱ ᱮᱢᱟ ᱯᱮᱭᱟᱞᱤᱧ᱾" ᱟᱫᱚ ᱩᱱᱠᱩ ᱯᱩᱭᱥᱟᱹ ᱦᱟᱸᱜ ᱠᱚ ᱰᱤᱢᱟᱱᱰ ᱠᱮᱜᱼᱟ ᱰᱷᱮᱨ ᱫᱷᱟᱨᱟ, ᱱᱩᱭ ᱴᱷᱮᱡ ᱵᱟᱹᱱᱩᱜᱼᱟ ᱤᱱᱟᱹᱜ ᱯᱩᱭᱥᱟᱹ᱾ ᱚᱱᱟ ᱠᱷᱟᱹᱛᱤᱨ ᱯᱞᱟᱱ ᱵᱟᱲᱟ ᱠᱮᱜᱼᱟ ᱠᱚ, ᱟᱨ ᱠᱤᱪᱷᱩ ᱜᱟᱱ ᱠᱚ ᱵᱩᱞ ᱞᱮᱱ ᱜᱮᱭᱟ ᱯᱟᱞᱮ ᱦᱟᱸᱜ, ᱩᱱᱠᱩ ᱠᱚ ᱞᱟᱹᱭᱮᱜᱼᱟ, "ᱮᱭ, ᱩᱱᱟᱹᱜ ᱠᱟᱛᱷᱟ ᱵᱟᱝᱟ, ᱱᱩᱭ ᱠᱚᱲᱟ ᱚᱫᱷᱟᱭ ᱯᱮ᱾" ᱩᱱᱤ ᱠᱚᱲᱟ ᱦᱟᱸᱜ ᱠᱚ ᱚᱫᱷᱟᱣ ᱠᱟᱫᱮᱭᱟ᱾ ᱩᱱᱤ ᱠᱚᱲᱟ ᱚᱫᱷᱟᱣ ᱛᱟᱭᱚᱢ, ᱩᱱᱤ ᱦᱟᱸᱜ ᱱᱟᱪᱟᱨ 10 ᱞᱩᱠ ᱠᱚᱲᱟ ᱛᱮ ᱚᱫᱷᱟᱭᱟᱭ, ᱢᱤᱫᱴᱟᱝ ᱠᱚᱲᱟᱭ ᱫᱟᱲᱮᱭᱟᱜᱼᱟᱭ ᱠᱤ? ᱱᱚᱣᱟ ᱫᱚ ᱯᱷᱤᱞᱢ ᱫᱚ ᱵᱟᱝ ᱠᱟᱱᱟ᱾ ᱯᱷᱤᱞᱢ ᱨᱮᱫᱚ ᱟᱹᱪᱩᱨ ᱟᱹᱪᱩᱨ ᱛᱮ ᱟᱠᱚᱢ ᱛᱷᱟᱹᱭᱟᱹ ᱨᱩᱣᱟᱹᱲ ᱠᱚᱣᱟ, ᱯᱷᱟᱱᱴᱤᱞ ᱪᱟᱵᱟᱜ ᱟᱠᱚ, ᱫᱚᱨᱭᱟ ᱫᱷᱟᱨᱮ ᱥᱮᱱ ᱠᱚ ᱫᱟᱹᱲ ᱪᱟᱵᱟᱭᱟ, ᱠᱩᱫᱟᱹᱣ ᱠᱚᱣᱟᱢ, ᱫᱚᱨᱭᱟ ᱫᱟᱜ ᱨᱮᱦᱚᱸᱢ ᱛᱟᱯᱟᱢ ᱠᱟᱱᱟ᱾ ᱱᱚᱣᱟ ᱫᱚ ᱯᱷᱤᱞᱢ ᱫᱚ ᱵᱟᱝ ᱠᱟᱱᱟ᱾ ᱱᱚᱰᱮ ᱫᱚ ᱚᱱᱠᱟᱱ ᱛᱟᱯᱟᱢ ᱫᱚ ᱵᱟᱝ ᱜᱟᱱᱚᱜᱼᱟ᱾ ᱱᱚᱰᱮ ᱫᱚ ᱵᱟᱨ ᱦᱚᱲ ᱠᱚᱲᱟ ᱦᱚᱸ ᱡᱩᱫᱤ ᱠᱤᱱ ᱛᱟᱦᱮᱱᱟ ᱟᱨ ᱟᱢ ᱡᱩᱫᱤ ᱮᱠᱞᱟ, ᱵᱟᱨ ᱫᱷᱟᱣ ᱜᱟᱱ ᱡᱩᱫᱤ ᱛᱷᱟᱯᱟ ᱢᱮᱭᱟᱭ, ᱛᱷᱟᱯᱟ ᱜᱷᱚᱞᱴᱟᱣ ᱜᱚᱫ ᱠᱟᱢᱟᱭ, ᱛᱷᱟᱨ ᱛᱷᱟᱨᱟᱣ ᱪᱟᱵᱟᱜ ᱟᱢ᱾ ᱵᱟᱨ ᱦᱚᱲᱟᱜ ᱫᱟᱞ, ᱢᱟᱱᱮ ᱡᱚᱢ ᱵᱟᱲᱟ ᱛᱮᱜᱮ ᱟᱢᱮᱢ ᱵᱷᱟᱹᱵᱤᱭᱟ, "ᱵᱟᱝᱟ, ᱵᱟᱝᱟ, ᱵᱟᱹᱧ ᱫᱟᱲᱮᱭᱟᱜᱼᱟ, ᱥᱚᱨᱮᱱᱰᱟᱨ ᱩᱛᱟᱹᱨᱚᱜ ᱟᱹᱧ, ᱤᱠᱟᱹᱧ ᱠᱚᱠᱚᱭᱟ ᱵᱚᱨᱚᱢ᱾" ᱛᱚ ᱱᱚᱜᱼᱚᱭ ᱱᱚᱝᱠᱟ ᱠᱟᱛᱷᱟ᱾ ᱟᱫᱚ ᱡᱟᱹᱦᱩ ᱫᱟᱞᱮ ᱡᱚᱢ ᱠᱮᱜᱼᱟ, ᱫᱟᱞ ᱡᱚᱢ ᱛᱟᱭᱚᱢ ᱱᱩᱠᱩ ᱠᱚᱲᱟ ᱵᱷᱤᱛᱤᱨ ᱠᱷᱚᱡ ᱟᱫᱚ ᱦᱟᱸᱜ ᱠᱚ ᱢᱚᱱᱮ ᱩᱨᱤᱡ ᱠᱮᱜᱼᱟ, "ᱠᱩᱲᱤ ᱢᱟ ᱦᱮᱱᱟᱭ ᱜᱮᱭᱟ, ᱟᱫᱚ ᱪᱮᱫ ᱵᱚᱱ ᱪᱤᱠᱟᱹᱭᱟ? ᱦᱟᱯᱮ ᱱᱩᱭ ᱪᱮᱛᱟᱱ ᱨᱮ ᱱᱟᱦᱟᱪᱟᱨ ᱵᱚᱱ ᱠᱟᱹᱢᱤ ᱞᱮᱜᱮ᱾" ᱟᱫᱚ ᱩᱱᱤ ᱠᱩᱲᱤ ᱪᱮᱛᱟᱱ ᱨᱮ ᱟᱹᱰᱤ ᱵᱟᱹᱲᱤᱡ ᱠᱟᱹᱢᱤ ᱠᱚ ᱠᱚᱨᱟᱣ ᱠᱮᱜᱼᱟ᱾ ᱢᱟᱱᱮ ᱱᱟᱦᱟᱪᱟᱨ ᱠᱟᱹᱢᱤ ᱵᱟᱲᱟᱭ ᱜᱮᱭᱟᱵᱚᱱ, ᱜᱮᱝ ᱨᱮᱯ ᱡᱟᱦᱟᱸ ᱠᱚ ᱢᱮᱛᱟᱜ ᱠᱟᱱᱟ, 10 ᱞᱩᱠ ᱛᱮ ᱜᱮᱝ ᱨᱮᱯ ᱠᱮᱫᱮᱭᱟ ᱠᱚ᱾ ᱤᱱᱟᱹ ᱯᱚᱨᱮ ᱡᱚᱠᱷᱚᱱ ᱯᱩᱞᱤᱥ ᱴᱷᱮᱱ ᱠᱷᱚᱵᱚᱨ ᱥᱮᱴᱮᱨ ᱮᱱᱟ, ᱛᱟᱭᱚᱢ ᱵᱤᱫᱟᱹᱞ ᱚᱱᱟ ᱠᱚ ᱪᱟᱵᱟᱭᱮᱱ ᱯᱚᱨᱮ ᱦᱟᱸᱜ ᱯᱩᱞᱤᱥ ᱴᱷᱮᱡ ᱯᱟᱞᱮ ᱠᱩᱲᱤ ᱜᱮ ᱠᱮᱥ ᱠᱮᱜᱼᱟᱭ ᱥᱮ ᱪᱤᱠᱟᱹᱭᱮᱱᱟ᱾ ᱤᱱᱟᱹ ᱯᱚᱨᱮ ᱡᱟᱹᱦᱩ ᱱᱩᱠᱩ ᱡᱟᱦᱟᱸᱭ ᱠᱚᱠᱚ ᱚᱱᱟ ᱨᱮᱠᱚ ᱥᱟᱹᱢᱤᱞ ᱠᱚ ᱛᱟᱦᱮᱸ ᱠᱟᱱᱟ ᱚᱯᱨᱟᱫᱷᱤ, ᱩᱱᱠᱩ ᱡᱟᱹᱦᱩ ᱠᱚ ᱥᱟᱵ ᱦᱚᱪᱚᱭᱮᱱᱟ᱾ ᱟᱫᱚ ᱱᱚᱜᱼᱚ ᱱᱚᱝᱠᱟ ᱜᱷᱚᱴᱚᱱᱟ ᱜᱷᱚᱴᱟᱣ ᱟᱠᱟᱱᱟ, ᱟᱹᱰᱤ ᱫᱩᱠ ᱨᱮᱱᱟᱜ ᱠᱟᱛᱷᱟ ᱱᱚᱣᱟ ᱢᱟ᱾ ᱢᱮᱱᱠᱷᱟᱱ ᱱᱚᱰᱮ ᱫᱚ ᱟᱫᱚ ᱵᱷᱩᱞ ᱞᱮᱠᱟᱛᱮ ᱡᱩᱫᱤᱧ ᱧᱮᱞᱟ, ᱵᱷᱩᱞ ᱫᱚ ᱡᱷᱚᱛᱚ ᱦᱚᱲᱟᱜ ᱜᱮ ᱦᱟᱸᱜ ᱢᱮᱱᱟᱜ ᱠᱟᱜᱼᱟ᱾ ᱦᱚᱸ, ᱵᱟᱹᱲᱛᱤ ᱵᱷᱩᱞ ᱫᱚ ᱱᱚᱣᱟ ᱡᱟᱦᱟᱸ ᱵᱟᱹᱲᱤᱡ ᱠᱟᱹᱢᱤ ᱦᱩᱭᱱᱟ, ᱱᱚᱣᱟ ᱫᱚ ᱵᱟᱝ ᱠᱚᱨᱟᱣ ᱛᱟᱦᱮᱸ ᱠᱟᱱᱟ᱾ ᱱᱩᱠᱩ ᱡᱮ ᱜᱮᱝ ᱨᱮᱯ ᱚᱠᱟ ᱠᱟᱹᱢᱤ ᱠᱚ ᱠᱚᱨᱟᱣ ᱠᱮᱜᱼᱟ, ᱱᱚᱣᱟ ᱫᱚ ᱵᱟᱹᱲᱤᱡ ᱠᱟᱹᱢᱤ ᱦᱩᱭᱱᱟ᱾ ᱢᱮᱱᱠᱷᱟᱱ ᱵᱷᱩᱞ ᱡᱩᱫᱤ ᱵᱚᱱ ᱧᱮᱞᱟ, ᱱᱚᱝᱠᱟ ᱱᱚᱨᱢᱟᱞᱤ ᱢᱤᱫᱴᱟᱝ ᱦᱚᱲᱟᱜ ᱵᱷᱩᱞ ᱡᱩᱫᱤ ᱵᱚᱱ ᱯᱟᱱᱛᱮᱭᱟ, ᱡᱷᱚᱛᱚ ᱦᱚᱲᱟᱜ ᱜᱮ ᱵᱷᱩᱞ ᱢᱮᱱᱟᱜᱼᱟ᱾ ᱚᱠᱟ ᱞᱮᱠᱟ ᱵᱷᱩᱞ ᱢᱮᱱᱟᱜᱼᱟ? ᱯᱩᱭᱞᱩ ᱵᱷᱩᱞ ᱫᱚ ᱱᱩᱠᱤᱱ ᱠᱚᱲᱟ ᱠᱩᱲᱤ ᱟᱹᱵᱤᱱ ᱪᱮᱫᱟᱜ ᱩᱱᱟᱹᱜ ᱡᱩᱫᱤ ᱫᱩᱞᱟᱹᱲ ᱫᱩᱯᱞᱟᱹᱲ ᱥᱟᱱᱟᱭᱮᱫ ᱵᱤᱱ ᱛᱟᱦᱮᱸᱜᱼᱟ, ᱚᱭᱚ ᱨᱩᱢ ᱵᱟᱹᱵᱤᱱ ᱪᱟᱞᱟᱣ ᱞᱮᱱᱟ, ᱦᱟᱸᱰᱮ ᱵᱤᱱ ᱫᱩᱞᱟᱹᱲ ᱫᱩᱯᱞᱟᱹᱲ ᱠᱮᱭᱟ᱾ ᱟᱹᱵᱤᱱ ᱠᱷᱩᱞᱟᱹ ᱯᱷᱟᱸᱠᱟ ᱢᱚᱭᱫᱟᱱ ᱨᱮ ᱪᱮᱫ ᱠᱷᱟᱹᱛᱤᱨ ᱱᱟᱰᱮ ᱵᱤᱱ ᱫᱩᱞᱟᱹᱲ ᱫᱩᱯᱞᱟᱹᱲᱮᱜᱼᱟ? ᱥᱤ ᱵᱤᱪ ᱫᱷᱟᱨᱮ ᱨᱮ ᱟᱹᱵᱤᱱ ᱵᱤᱱ ᱫᱩᱞᱟᱹᱲ ᱫᱩᱯᱞᱟᱹᱲᱮᱜᱼᱟ, ᱚᱱᱟ ᱧᱮᱞᱛᱮ ᱱᱟᱠᱩᱣᱟᱜ ᱨᱤᱭᱟᱠᱥᱚᱱ ᱵᱚᱫᱚᱞ ᱪᱟᱵᱟᱭᱮᱱᱟ᱾ ᱱᱟᱠᱩ ᱠᱚᱲᱟ ᱠᱚ ᱡᱟᱦᱟᱸᱭᱟᱜ ᱦᱟᱵᱲᱟᱣ ᱨᱮ ᱟᱹᱵᱤᱱ ᱵᱤᱱ ᱯᱟᱲᱟᱣᱮᱱᱟ, ᱦᱩᱭ ᱫᱟᱲᱮᱭᱟᱜᱼᱟ ᱟᱹᱵᱤᱱᱟᱜ ᱯᱚᱡᱤᱥᱚᱱ ᱧᱮᱞ ᱠᱟᱛᱮ, ᱟᱹᱵᱤᱱᱟᱜ ᱠᱟᱹᱢᱤ ᱧᱮᱞ ᱠᱟᱛᱮ ᱩᱱᱠᱩ ᱦᱚᱸ ᱠᱟᱹᱢᱤ ᱥᱟᱱᱟ ᱠᱮᱫ ᱠᱚᱣᱟ᱾ ᱡᱮᱦᱮᱛᱩ ᱟᱹᱵᱤᱱ ᱵᱤᱱ ᱫᱩᱞᱟᱹᱲ ᱫᱩᱯᱞᱟᱹᱲᱮᱫ ᱛᱟᱦᱮᱸᱜᱼᱟ, ᱩᱱᱠᱩ ᱠᱚ ᱵᱷᱟᱹᱵᱤ ᱠᱮᱜᱼᱟ ᱟᱵᱚ ᱦᱚᱸ ᱠᱟᱹᱴᱤᱡ ᱵᱚᱱ ᱫᱩᱞᱟᱹᱲ ᱧᱚᱜ ᱞᱮᱜᱮ ᱩᱱᱤ ᱠᱩᱲᱤ᱾ ᱚᱱᱟ ᱠᱷᱟᱹᱛᱤᱨ ᱦᱩᱭ ᱫᱟᱲᱮᱭᱟᱜᱼᱟ ᱚᱱᱟ ᱠᱟᱹᱢᱤ ᱠᱚ ᱠᱚᱨᱟᱣ ᱠᱟᱜᱼᱟ᱾ ᱛᱚ ᱱᱚᱰᱮ ᱫᱚ ᱵᱷᱩᱞ ᱞᱮᱠᱟᱛᱮ ᱠᱚᱲᱟ ᱠᱩᱲᱤᱭᱟᱜ ᱦᱚᱸ ᱢᱮᱱᱟᱜ ᱠᱟᱜᱼᱟ᱾ ᱟᱹᱵᱤᱱ ᱪᱮᱫᱟᱜ ᱚᱸᱰᱮ ᱵᱤᱱ ᱪᱟᱞᱟᱣᱮᱱᱟ ᱚᱱᱠᱟᱱ ᱱᱤᱪᱚᱞ ᱡᱟᱭᱜᱟ? ᱚᱱᱠᱟᱱ ᱱᱤᱪᱚᱞ ᱡᱟᱭᱜᱟ ᱨᱮ ᱯᱩᱭᱞᱩ ᱠᱮᱥ ᱫᱚ ᱵᱟᱝᱟ, ᱢᱟᱲᱟᱝ ᱠᱷᱚᱡ ᱦᱚᱸ ᱚᱱᱠᱟᱱ ᱠᱮᱥ ᱦᱩᱭ ᱟᱠᱟᱱᱟ, ᱵᱟᱝ ᱪᱟᱞᱟᱜ ᱠᱟᱛᱷᱟ᱾ ᱛᱚ ᱱᱚᱣᱟ ᱦᱩᱭᱱᱟ 1 ᱱᱚᱢᱵᱚᱨ ᱵᱷᱩᱞ ᱩᱱᱠᱤᱱᱟᱜ᱾ 2 ᱱᱚᱢᱵᱚᱨ ᱵᱷᱩᱞ ᱱᱩᱠᱩᱣᱟᱜ, ᱩᱱᱠᱤᱱ ᱡᱩᱫᱤ ᱠᱤᱱ ᱪᱟᱞᱟᱣᱮᱱ ᱜᱮᱭᱟ, ᱟᱯᱮ ᱫᱚ ᱪᱮᱫᱟᱜ ᱩᱱᱠᱤᱱ ᱥᱟᱞᱟᱜ ᱫᱚᱯᱮ ᱞᱟᱜᱟᱜ ᱠᱟᱱᱟ? ᱡᱩᱫᱤ ᱟᱯᱮ ᱵᱟᱯᱮ ᱠᱩᱥᱤᱭᱟᱜ ᱠᱟᱱᱟ, ᱩᱱᱠᱤᱱ ᱯᱮ ᱢᱮᱱ ᱫᱟᱲᱮᱭᱟᱜ ᱠᱟᱱᱟ, "ᱮᱭ, ᱱᱚᱛᱮ ᱨᱮ ᱪᱮᱫ ᱵᱤᱱ ᱪᱤᱠᱟᱹᱭᱮᱫᱼᱟ? ᱨᱩᱣᱟᱹᱲ ᱵᱤᱱ, ᱨᱩᱣᱟᱹᱲ ᱵᱤᱱ, ᱩᱴᱷᱟᱹᱜ ᱵᱤᱱ᱾" ᱛᱟ ᱵᱚᱞᱮ ᱡᱮ ᱩᱱᱤ ᱠᱚᱲᱟ ᱫᱟᱞ ᱠᱟᱛᱮᱫ ᱛᱟᱨᱯᱚᱨᱮ ᱱᱟᱹᱭ ᱪᱮᱛᱟᱱ ᱨᱮ ᱱᱟᱦᱟᱪᱟᱨ, ᱚᱱᱟ ᱫᱚ ᱵᱟᱭ ᱴᱷᱤᱠ ᱞᱮᱱᱟ᱾ ᱡᱩᱫᱤ ᱟᱯᱮ ᱯᱟᱹᱨᱣᱟᱹ ᱧᱩ ᱵᱟᱠᱷᱨᱟ ᱯᱩᱭᱥᱟᱹ ᱠᱚ ᱦᱟᱛᱟᱣ ᱨᱮᱱᱟᱜ ᱛᱟᱦᱮᱸ ᱠᱟᱱᱟ, ᱛᱚᱵᱮ ᱫᱚ ᱩᱱᱤ ᱠᱚᱲᱟ ᱜᱮᱯᱮ ᱠᱚᱭ ᱠᱮᱭᱟ, "ᱱᱤᱱᱟᱹᱜ ᱯᱩᱭᱥᱟᱹ ᱫᱮ, ᱟᱨ ᱯᱩᱭᱥᱟᱹ ᱵᱷᱮᱡᱟᱭ ᱢᱮ ᱦᱟᱸᱜ, ᱫᱩ ᱩᱴᱷᱟᱹᱜ ᱢᱮ, ᱯᱩᱭᱥᱟᱹ ᱵᱷᱮᱡᱟᱭ ᱢᱮ, ᱵᱟᱠᱷᱟᱡ ᱵᱷᱤᱰᱤᱭᱳ ᱞᱮ ᱵᱷᱟᱭᱨᱟᱞᱟ᱾" ᱚᱱᱠᱟ ᱦᱚᱸ ᱜᱟᱱ ᱠᱚᱜ ᱜᱮᱭᱟ᱾ ᱡᱟᱦᱟᱸ ᱛᱤᱱᱟᱹᱜ ᱜᱮᱯᱮ ᱰᱤᱢᱟᱱᱰ ᱠᱟᱜᱼᱟ ᱦᱟᱸᱜ, 5-10 ᱦᱟᱡᱟᱨ, ᱡᱩᱫᱤ ᱵᱷᱮᱡᱟ ᱠᱮᱜᱼᱟᱭ ᱵᱮᱥ ᱠᱟᱛᱷᱟ, ᱟᱨ ᱵᱟᱭ ᱵᱷᱮᱡᱟ ᱞᱮᱠᱷᱟᱱ ᱚᱱᱟ ᱫᱚ ᱟᱯᱮ ᱪᱮᱫ ᱯᱮ ᱪᱤᱠᱟᱹᱭᱟ? ᱵᱮᱥ ᱦᱚᱲ ᱠᱷᱟᱱ ᱢᱟ ᱦᱟᱸᱜ ᱵᱟᱯᱮ ᱵᱷᱟᱭᱨᱟᱞᱟ, ᱟᱨ ᱠᱷᱟᱨᱟᱯ ᱦᱚᱲ ᱠᱷᱟᱱ ᱢᱟ ᱦᱟᱸᱜ ᱯᱮ ᱵᱷᱟᱭᱨᱟᱞᱟ ᱵᱷᱤᱰᱤᱭᱳ᱾ ᱛᱚ ᱱᱚᱜᱼᱚᱭ ᱱᱚᱝᱠᱟ ᱠᱟᱛᱷᱟ᱾ ᱟᱨ ᱡᱟᱹᱥᱛᱤ ᱵᱷᱩᱞ ᱫᱚ ᱱᱩᱠᱩ ᱠᱚ ᱠᱚᱨᱟᱣ ᱠᱟᱜᱼᱟ, ᱢᱮᱱᱠᱷᱟᱱ ᱵᱷᱩᱞ ᱫᱚ ᱢᱮᱱᱟᱜ ᱠᱟᱜ ᱜᱮᱭᱟ ᱡᱷᱚᱛᱚ ᱦᱚᱲᱟᱜ ᱜᱮ᱾ ᱛᱚ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱠᱟᱹᱴᱤᱡ ᱛᱟᱞᱟᱝ ᱥᱚᱪᱮᱛᱚᱱ ᱠᱨᱤᱭᱮᱴ ᱥᱟᱱᱟᱧ ᱠᱟᱱᱟ ᱩᱱᱠᱩ ᱠᱩᱲᱤ ᱦᱚᱯᱚᱱ ᱠᱚ ᱵᱟᱠᱷᱨᱟ, ᱡᱟᱦᱟᱸᱭ ᱠᱩᱲᱤ ᱠᱚ ᱱᱤᱛᱚᱜ ᱠᱚᱞᱮᱡᱽ ᱠᱚᱵᱚᱱ ᱪᱟᱞᱟᱜ ᱠᱟᱱᱟ ᱱᱟᱣᱟ ᱱᱟᱣᱟ, ᱟᱨ ᱵᱟᱝ ᱵᱚᱱ ᱢᱟᱨᱮ ᱪᱟᱵᱟᱭᱮᱱᱟ, ᱡᱟᱦᱟᱸᱭ ᱠᱚᱵᱚᱱ ᱠᱚᱞᱮᱡᱮᱜᱼᱟ, ᱠᱚᱞᱮᱡᱽ ᱨᱮ ᱪᱟᱞᱟᱣ ᱠᱟᱛᱮᱫ ᱵᱚᱭᱯᱷᱨᱮᱱᱰ ᱵᱚᱱ ᱵᱮᱱᱟᱣ ᱟᱠᱟᱫ ᱠᱚᱣᱟ, ᱫᱩᱞᱟᱹᱲ ᱫᱩᱯᱞᱟᱹᱲ ᱟᱨ ᱵᱟᱝ ᱫᱩᱞᱟᱹᱲ ᱥᱟᱹᱜᱟᱹᱭ ᱵᱚᱱ ᱡᱚᱲᱟᱭᱮᱜᱼᱟ ᱡᱟᱦᱟᱸᱭ ᱠᱚᱲᱟ ᱥᱟᱞᱟᱜ, ᱛᱚᱵᱮ ᱫᱚ ᱵᱟᱯᱞᱟ ᱫᱷᱟᱹᱵᱤᱡ ᱛᱟᱺᱜᱤᱭ ᱛᱟᱵᱚᱱ ᱯᱮ᱾ ᱵᱟᱯᱞᱟᱜ ᱜᱮᱭᱟ ᱯᱮ ᱦᱟᱸᱜ, ᱵᱟᱯᱞᱟ ᱠᱷᱟᱹᱛᱤᱨ ᱜᱮ ᱦᱟᱸᱜ ᱯᱮ ᱫᱩᱞᱟᱹᱲ ᱫᱩᱯᱞᱟᱹᱲᱮᱜᱼᱟ᱾ ᱟᱯᱮ ᱢᱟᱯᱮ ᱨᱚᱯᱚᱲ ᱠᱟᱱ ᱜᱮᱭᱟ, ᱟᱢᱮᱢ ᱤᱫᱤᱭᱤᱧᱟ ᱛᱚ, ᱟᱞᱟᱝ ᱞᱟᱝ ᱥᱚᱝᱥᱟᱨᱟ ᱛᱚ, ᱚᱱᱟ ᱠᱚᱫᱚ ᱦᱟᱸᱜ ᱯᱮ ᱨᱚᱯᱚᱲ ᱠᱟᱱ ᱜᱮᱭᱟ᱾ ᱡᱩᱫᱤ ᱡᱷᱚᱛᱚ ᱦᱚᱲ ᱨᱟᱹᱡᱤ ᱯᱟᱹᱡᱤ, ᱛᱚᱵᱮ ᱫᱚ ᱴᱷᱤᱠ ᱜᱮᱭᱟ᱾ ᱟᱯᱮᱭᱟᱜ ᱨᱟᱹᱡᱤ ᱯᱟᱹᱡᱤ ᱛᱟᱞᱟᱨᱮ ᱟᱯᱮ ᱠᱟᱛᱷᱟ ᱯᱚᱠᱟᱣ ᱯᱮ ᱚᱲᱟᱜ ᱴᱷᱮᱱ, ᱵᱟᱯᱞᱟᱜ ᱯᱮ, ᱵᱟᱯᱞᱟ ᱠᱟᱛᱮᱫ ᱛᱟᱨᱯᱚᱨᱮ ᱫᱩᱞᱟᱹᱲ ᱯᱮ, ᱛᱤᱱᱟᱹᱜ ᱯᱮ ᱫᱩᱞᱟᱹᱲᱟ᱾ ᱱᱚᱜᱼᱚᱭ ᱡᱮ ᱰᱟᱺᱜᱩᱣᱟᱹ ᱨᱮ ᱫᱩᱞᱟᱹᱲ ᱵᱟᱠᱷᱨᱟᱢ ᱪᱟᱞᱟᱜᱼᱟ ᱥᱤ ᱵᱤᱪ ᱫᱷᱟᱨᱮ ᱮᱠᱞᱟ ᱱᱤᱪᱚᱞ ᱡᱟᱭᱜᱟ, ᱡᱩᱫᱤᱢ ᱥᱟᱵ ᱦᱚᱪᱚᱜᱼᱟ, ᱟᱢ ᱪᱮᱛᱟᱱ ᱨᱮ ᱱᱚᱜᱼᱚᱭ ᱱᱚᱝᱠᱟ ᱮᱴᱠᱮᱴᱚᱬᱮ ᱦᱩᱭᱩᱜᱼᱟ᱾ ᱚᱱᱟ ᱢᱤᱫᱴᱟᱝ᱾ ᱟᱨ ᱚᱭᱚ ᱨᱮᱦᱚᱸᱢ ᱪᱟᱞᱟᱜᱼᱟ, ᱚᱸᱰᱮ ᱦᱚᱸ ᱨᱮᱰ ᱠᱚ ᱦᱩᱭᱩᱜ ᱠᱟᱱ ᱜᱮᱭᱟ, ᱟᱨ ᱵᱟᱝ ᱚᱸᱰᱮ ᱦᱚᱸ ᱠᱮᱢᱨᱟ ᱯᱷᱮᱢᱨᱟ ᱞᱟᱜᱟᱜ ᱠᱟᱱᱟ, ᱚᱠᱚᱭᱟᱜ ᱱᱚᱡᱚᱨ ᱠᱚᱨᱮ ᱯᱮ ᱯᱟᱲᱟᱜᱼᱟ᱾ ᱚᱱᱟ ᱠᱷᱟᱹᱛᱤᱨ ᱤᱧᱟᱹᱜ ᱞᱟᱹᱭ ᱫᱚ ᱱᱚᱝᱠᱟᱱ ᱠᱷᱟᱨᱟᱯ ᱠᱟᱹᱢᱤ ᱠᱚᱫᱚ ᱵᱟᱝᱜᱮ ᱴᱷᱤᱠᱚᱜᱼᱟ ᱱᱤᱛᱟᱜ ᱡᱩᱜᱽ ᱨᱮᱫᱚ᱾ ᱢᱟᱲᱟᱝᱟᱜ ᱪᱮᱫ ᱡᱩᱜᱽ ᱛᱟᱦᱮᱸ ᱠᱟᱱᱟ, ᱚᱱᱟ ᱥᱟᱞᱟᱜ ᱫᱚ ᱵᱟᱹᱧ ᱠᱚᱢᱯᱮᱭᱟᱨᱮᱫᱼᱟ, ᱪᱮᱫᱟᱜ ᱥᱮ ᱱᱤᱛ ᱫᱚ ᱢᱳᱵᱟᱭᱤᱞ ᱡᱷᱚᱛᱚ ᱦᱚᱲ ᱴᱷᱮᱡ ᱜᱮ᱾ ᱟᱢᱮᱢ ᱪᱟᱞᱟᱜᱼᱟ, ᱵᱟᱢ ᱵᱟᱲᱟᱭᱟ, ᱟᱨ ᱚᱱᱟ ᱚᱭᱚ ᱨᱮᱞᱟᱝ ᱪᱟᱞᱟᱜᱼᱟ, ᱚᱱᱟ ᱫᱩᱣᱟᱹᱨ ᱴᱷᱮᱡ ᱜᱮ ᱟᱢ ᱫᱟᱫᱟ ᱛᱟᱱᱟᱜ ᱮ ᱛᱟᱦᱮᱸ ᱠᱚᱜᱼᱟᱭ, ᱪᱮᱫ ᱪᱤᱠᱟᱹᱛᱮ ᱟᱨ ᱢᱤᱫᱴᱟᱝ ᱰᱤᱭᱩᱴᱤ ᱪᱟᱞᱟᱣ ᱠᱚᱜᱼᱟᱭ ᱚᱱᱛᱮ, ᱧᱮᱞ ᱧᱟᱢ ᱢᱮᱭᱟᱭ, ᱠᱮᱢᱨᱟ ᱜᱚᱫ ᱠᱟᱢᱟᱭ, ᱟᱯᱮ ᱟᱹᱛᱩ ᱨᱤᱱᱤᱡ ᱛᱟᱱᱟᱜ ᱮ ᱪᱟᱞᱟᱣ ᱠᱚᱜᱼᱟᱭ ᱚᱠᱚᱭ ᱛᱟᱨ, ᱟᱯᱮ ᱚᱲᱟᱜ ᱴᱷᱮᱡ ᱠᱷᱚᱵᱚᱨ ᱥᱮᱴᱮᱨᱚᱜᱼᱟ᱾ ᱚᱱᱟ ᱢᱤᱫᱴᱟᱝ᱾ ᱟᱨ ᱱᱚᱜᱼᱚᱭ ᱱᱚᱝᱠᱟᱱ ᱮᱴᱠᱮᱴᱚᱬᱮ, ᱱᱚᱜᱼᱚᱭ ᱮᱠᱞᱟ ᱱᱤᱪᱚᱞ ᱡᱟᱭᱜᱟ, ᱜᱟᱡᱟᱲ ᱨᱮ ᱦᱩᱭᱮᱱ, ᱵᱤᱨ ᱨᱮ ᱦᱩᱭᱮᱱ, ᱰᱟᱹᱦᱤ ᱨᱮ ᱦᱩᱭᱮᱱ, ᱥᱤ ᱵᱤᱪ ᱫᱷᱟᱨᱮ ᱨᱮ ᱦᱩᱭᱮᱱ, ᱯᱟᱛᱟ ᱴᱟᱺᱰᱤ ᱨᱮ ᱦᱩᱭᱮᱱ, ᱫᱷᱩᱞᱟᱹᱴ ᱮᱱᱮᱡ ᱨᱮ ᱦᱩᱭᱮᱱ, ᱚᱨᱠᱮᱥᱴᱨᱟ ᱯᱨᱳᱜᱨᱟᱢ ᱨᱮ ᱦᱩᱭᱮᱱ, ᱟᱯᱮ ᱢᱚᱱᱮ ᱢᱚᱱᱮ ᱛᱮᱯᱮ ᱵᱷᱟᱹᱵᱤᱭᱟ ᱚᱠᱚᱭ ᱦᱚᱸ ᱵᱟᱹᱱᱩᱜ ᱠᱚᱣᱟ, ᱟᱞᱮ ᱫᱚ ᱮᱠᱞᱟ ᱜᱮ, ᱫᱩᱞᱟᱹᱲᱟᱯᱮ, ᱱᱚᱜᱼᱚᱭ ᱱᱚᱝᱠᱟ ᱟᱫᱚ ᱠᱚ ᱚᱥᱩᱵᱤᱫᱷᱟ ᱨᱮᱠᱚ ᱯᱚᱠᱟᱣ ᱯᱮᱭᱟ᱾ ᱚᱱᱟ ᱠᱷᱟᱹᱛᱤᱨ ᱚᱱᱠᱟᱱ ᱠᱟᱹᱢᱤ ᱠᱷᱚᱡ ᱥᱟᱦᱟᱨᱮ ᱛᱟᱦᱮᱱ ᱛᱟᱵᱚᱱ ᱯᱮ᱾ ᱟᱫᱚ ᱱᱚᱜᱼᱚᱭ ᱱᱚᱣᱟ ᱠᱟᱛᱷᱟ ᱜᱮ ᱠᱟᱹᱴᱤᱡ ᱞᱟᱹᱭ ᱥᱚᱫᱚᱨ ᱥᱟᱱᱟ ᱠᱤᱫᱤᱧᱟ᱾ ᱟᱨ ᱵᱩᱡᱷᱟᱹᱣ ᱫᱟᱲᱮᱭᱟᱜ ᱠᱟᱹᱱᱟᱹᱧ ᱦᱟᱸᱜ, ᱯᱟᱞᱮ ᱱᱟᱥᱮᱱᱟᱜ ᱜᱟᱱ ᱵᱚᱦᱚᱜ ᱨᱮ ᱵᱚᱞᱚ ᱟᱯᱮᱭᱟ ᱠᱩᱲᱤ ᱜᱤᱫᱽᱨᱟᱹ ᱠᱚ᱾ ᱟᱨ ᱡᱩᱫᱤ ᱦᱟᱸᱜ ᱵᱟᱝ ᱯᱮ ᱵᱩᱡᱷᱟᱹᱣ ᱫᱟᱲᱮᱭᱟᱜ ᱠᱷᱟᱱ, ᱛᱚᱵᱮ ᱫᱚ ᱟᱯᱮ ᱟᱯᱮᱭᱟᱜ ᱞᱟᱭᱤᱯᱷ ᱚᱠᱟ ᱞᱮᱠᱟ ᱯᱮ ᱵᱟᱧᱪᱟᱜᱼᱟ, ᱟᱯᱮ ᱯᱮ ᱵᱟᱲᱟᱭᱟ᱾ ᱟᱨ ᱟᱞᱮ ᱥᱮᱫ ᱟᱹᱰᱤ ᱡᱳᱨᱮ ᱫᱟᱜᱮᱜᱼᱟᱭ ᱱᱤᱛᱚᱜ, ᱡᱳᱨ ᱤᱫᱤ ᱠᱮᱜᱼᱟᱭ ᱵᱟᱹᱭ ᱵᱟᱹᱭ ᱛᱮ, ᱚᱱᱟ ᱠᱷᱟᱹᱛᱤᱨ ᱮᱱᱟᱝ ᱠᱷᱚᱱ ᱪᱟᱛᱚᱢ ᱥᱟᱵ ᱠᱟᱛᱮᱫ ᱜᱮ ᱢᱤᱱᱟᱹᱧᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾